ᱫᱟᱲᱮᱭᱟᱠᱚᱣᱟ ᱜᱤᱫᱽᱨᱟᱹ, ᱦᱩᱰᱤᱧ ᱦᱩᱰᱤᱧ ᱜᱤᱫᱽᱨᱟᱹ ᱛᱤᱱᱟᱹᱜ ᱧᱮᱞ ᱞᱟᱹᱜᱤᱫ ᱢᱟᱱᱮ ᱩᱨᱩᱥᱩᱨᱩ ᱦᱮᱱᱟᱜ ᱠᱚᱣᱟ, ᱯᱩᱨᱟᱹ ᱮᱠᱥᱟᱭᱴᱮᱰ ᱜᱮᱭᱟ ᱠᱚ ᱧᱮᱞ ᱞᱟᱹᱜᱤᱫ ᱯᱩᱨᱟᱹ᱾ ᱟᱨ ᱢᱟᱨᱟᱝ ᱠᱚ ᱵᱩᱲᱦᱤ ᱠᱚᱢᱟ ᱧᱮᱞ ᱥᱟᱱᱟ ᱠᱚᱜᱮᱭᱟ᱾ ᱟᱨ ᱱᱚᱛᱮ ᱨᱮ ᱱᱩᱭ ᱥᱮᱛᱟ ᱵᱚᱛᱚᱨ ᱛᱮ ᱱᱚᱛᱮ ᱦᱮᱡ ᱟᱠᱟᱱᱟ᱾ ᱛᱚ ᱡᱚᱦᱟᱨ ᱜᱮ ᱥᱟᱱᱟᱢ ᱠᱚ, ᱟᱨ ᱢᱤᱫᱴᱮᱱ ᱱᱟᱣᱟ ᱵᱞᱚᱜ ᱨᱮ ᱟᱯᱮ ᱡᱚᱛᱚ ᱠᱚ ᱥᱟᱹᱜᱩᱱ ᱫᱟᱨᱟᱢ᱾ ᱤᱧ ᱜᱮ ᱥᱩᱥᱤᱞ ᱦᱟᱸᱥᱫᱟ᱾ ᱟᱨ ᱱᱤᱛᱚᱜ ᱤᱧ ᱥᱮᱱᱚᱜ ᱠᱟᱱᱟ ᱵᱮᱴᱟ ᱟᱹᱜᱩ᱾ ᱮᱱᱟᱝ ᱵᱟᱹᱦᱩᱧ ᱤᱫᱤ ᱦᱚᱴᱚ ᱠᱟᱫᱮᱭᱟ ᱠᱟᱹᱢᱤ, ᱟᱨ ᱚᱱᱛᱮ ᱛᱚᱨᱟ ᱵᱮᱴᱟ ᱠᱮ ᱥᱠᱩᱞᱤᱧ ᱤᱫᱤ ᱦᱚᱴᱚ ᱠᱟᱫᱮᱭᱟ᱾ ᱛᱚ ᱱᱤᱛᱚᱜ ᱤᱧ ᱪᱟᱞᱟᱜ ᱠᱟᱱᱟ ᱫᱟᱠᱟ ᱠᱚ ᱡᱚᱢ ᱵᱟᱲᱟ ᱠᱟᱛᱮᱫ ᱵᱮᱴᱟ ᱟᱹᱜᱩ᱾ ᱟᱨ ᱪᱮᱫ ᱤᱧ ᱢᱮᱱᱟ, ᱦᱟᱯᱮ ᱚᱲᱟᱜ ᱵᱟᱹᱧ ᱥᱤᱧ ᱟᱠᱟᱫᱼᱟ᱾ ᱛᱚ ᱚᱲᱟᱜ ᱤᱧ ᱥᱤᱧ ᱠᱟᱜᱼᱟ ᱟᱨ ᱱᱤᱛᱚᱜ ᱵᱚ ᱪᱟᱞᱟᱜᱼᱟ ᱵᱮᱴᱟ ᱟᱹᱜᱩ᱾ ᱛᱚ ᱵᱮᱴᱟ ᱫᱚ 9:30 ᱵᱟᱡᱮ ᱪᱷᱩᱴᱤᱜᱼᱟᱭ᱾ ᱛᱚ 9:30 ᱵᱟᱡᱮ ᱟᱹᱜᱩ ᱱᱤᱛᱚᱜ ᱤᱧ ᱪᱟᱞᱟᱜ ᱠᱟᱱᱟ᱾ ᱟᱨ ᱢᱤᱫᱴᱤᱡ ᱠᱟᱛᱷᱟ, ᱛᱮᱦᱮᱧ ᱢᱟ ᱥᱚᱱᱤᱵᱟᱨ ᱠᱟᱱᱟ, ᱟᱨ ᱥᱚᱱᱤᱵᱟᱨ ᱠᱟᱱ ᱠᱷᱟᱡ ᱫᱚ ᱛᱮᱦᱮᱧ ᱫᱚ ᱢᱟᱱᱮ ᱛᱮᱦᱮᱧ ᱞᱟᱥᱴ ᱫᱤᱱ ᱠᱟᱹᱢᱤ ᱨᱮᱱᱟᱜ ᱛᱤᱧ᱾ ᱟᱨ ᱛᱮᱦᱮᱧ ᱧᱤᱫᱟᱹᱧ ᱠᱟᱹᱢᱤᱭᱟ, ᱟᱨ ᱤᱱᱟᱹ ᱯᱚᱨᱮ ᱱᱟᱜ ᱜᱟᱯᱟ ᱫᱚ ᱥᱮᱥ ᱠᱷᱟᱡ ᱵᱩᱨᱩ ᱰᱟᱸᱜᱟ ᱠᱚᱥᱮᱫ ᱵᱚ ᱪᱟᱞᱟᱣ ᱦᱤᱡᱩᱜᱼᱟ᱾ ᱪᱮᱫᱟᱜ ᱥᱮ ᱩᱲᱤᱥᱥᱟ ᱨᱮ ᱫᱟᱫᱟ ᱛᱤᱠᱤᱱ ᱚᱸᱰᱮ ᱠᱷᱚᱡ ᱵᱩᱨᱩ ᱰᱟᱸᱜᱟ ᱠᱤᱱ ᱦᱮᱡ ᱮᱱᱟ᱾ ᱱᱤᱛᱚᱜ ᱵᱩᱨᱩ ᱰᱟᱸᱜᱟ ᱨᱮᱠᱤᱱ ᱛᱟᱦᱮᱱ ᱠᱟᱱᱟ᱾ ᱞᱟᱹᱭᱮᱫᱼᱟ ᱠᱤᱱ ᱚᱱᱛᱮ ᱨᱮᱫᱚ ᱤᱱᱟᱹᱜ ᱜᱮᱞᱤᱧ ᱠᱟᱹᱢᱤᱭᱟ ᱢᱮᱱᱛᱮ᱾ ᱛᱚ ᱞᱟᱹᱭᱮᱫᱼᱟ ᱠᱤᱱ ᱤᱱᱟᱹᱜ ᱜᱮᱞᱤᱧ ᱠᱟᱹᱢᱤᱭᱟ ᱚᱱᱛᱮ ᱨᱮᱫᱚ, ᱱᱤᱛᱚᱜ ᱫᱚ ᱵᱩᱨᱩ ᱰᱟᱸᱜᱟ ᱨᱮᱜᱮ ᱛᱟᱦᱮᱸ ᱦᱩᱭᱩᱜᱼᱟ᱾ ᱛᱚ ᱚᱱᱟ ᱠᱷᱟᱹᱛᱤᱨ ᱟᱹᱞᱤᱧ ᱢᱤᱫᱴᱤᱡ ᱞᱤᱧ ᱯᱞᱟᱱᱤᱝ ᱟᱠᱟᱫᱼᱟ ᱫᱟᱫᱟ ᱥᱟᱞᱟᱜ᱾ ᱛᱚ ᱚᱱᱟ ᱠᱟᱹᱢᱤ ᱦᱩᱭᱩᱜᱼᱟ, ᱵᱟᱱᱟ ᱦᱚᱲ ᱛᱮᱞᱤᱧ ᱠᱟᱹᱢᱤᱭᱟ᱾ ᱟᱨ ᱪᱮᱫ ᱱᱟᱜ ᱤᱧ ᱞᱤᱧ ᱯᱞᱟᱱᱤᱝ ᱟᱠᱟᱫᱼᱟ ᱚᱱᱟ ᱫᱚ ᱱᱟᱜ ᱯᱚᱨᱮ ᱛᱮᱧ ᱢᱮᱛᱟ ᱟᱯᱮᱭᱟ ᱱᱟᱜ᱾ ᱛᱚ ᱴᱷᱤᱠ ᱜᱮᱭᱟ, ᱛᱚᱵᱮ ᱪᱟᱞᱟᱜ ᱟᱵᱚᱱ, ᱧᱮᱞᱮᱫᱼᱟ ᱵᱚᱱ ᱜᱟᱯᱟ ᱡᱩᱫᱤ ᱥᱚᱢᱚᱭ ᱵᱚᱱ ᱧᱟᱢᱟ ᱮᱱᱠᱷᱟᱡ ᱫᱚ ᱪᱟᱞᱟᱜ ᱟᱵᱚᱱ ᱵᱩᱨᱩ ᱰᱟᱸᱜᱟ ᱥᱮᱫ, ᱟᱨ ᱵᱟᱠᱷᱟᱡ ᱫᱚ ᱵᱚ ᱪᱟᱞᱟᱜᱼᱟ ᱢᱟᱨᱠᱮᱴ ᱠᱚ ᱥᱮᱫ ᱱᱟᱜ᱾ ᱛᱚ ᱱᱤᱛᱚᱜ ᱪᱚ ᱛᱚᱵᱮ ᱧᱮᱞᱟᱵᱚᱱ ᱵᱮᱴᱟ ᱛᱤᱱᱟᱹᱜ ᱥᱟᱺᱜᱤᱧ ᱮ ᱥᱮᱴᱮᱨ ᱟᱠᱟᱱᱟ᱾ ᱟᱨ ᱵᱮᱴᱟ ᱚᱠᱟ ᱥᱚᱢᱚᱭ ᱦᱤᱡᱩᱜ ᱟᱭ ᱱᱤᱡᱮ ᱮᱠᱞᱟ ᱛᱮᱦᱚᱸ, ᱛᱚ ᱱᱤᱛᱚᱜ ᱥᱚᱢᱚᱭ ᱦᱮᱱᱟᱜᱼᱟ, ᱚᱱᱟ ᱞᱟᱹᱜᱤᱫ ᱤᱧ ᱪᱟᱞᱟᱜ ᱠᱟᱹᱱᱟᱹᱧ᱾ ᱟᱨ ᱱᱚᱣᱟ ᱫᱚ ᱠᱟᱱᱟ ᱟᱫᱤᱛᱯᱩᱨ ᱴᱩ ᱤᱪᱪᱷᱟᱯᱩᱨ ᱞᱟᱭᱤᱱ ᱴᱚᱞᱟ᱾ ᱟᱨ ᱱᱚᱣᱟ ᱵᱟᱥᱛᱤ ᱨᱮ ᱵᱟᱥᱛᱤ ᱦᱚᱸ ᱠᱟᱹᱡ ᱯᱮ ᱧᱮᱞ ᱛᱟᱨᱟᱭᱟ᱾ ᱟᱨ ᱱᱚᱣᱟ ᱵᱟᱥᱛᱤ ᱠᱩᱞᱦᱤ ᱥᱮᱫ ᱢᱟ ᱵᱟᱹᱧ ᱫᱮᱠᱷᱟᱣ ᱟᱠᱟᱫ ᱯᱮᱭᱟ, ᱛᱚ ᱫᱮᱠᱷᱟᱣ ᱟᱯᱮᱭᱟᱹᱧ ᱱᱟᱦᱟᱜ ᱱᱤᱛᱚᱜ᱾ ᱱᱚᱜᱼᱚ ᱱᱚᱝᱠᱟ ᱪᱟᱞᱟᱜ ᱠᱟᱹᱱᱟᱹᱧ ᱟᱨ ᱱᱚᱝᱠᱟ ᱪᱟᱞᱟᱜ ᱠᱟᱹᱱᱟᱹᱧ᱾ ᱟᱨ ᱱᱚᱣᱟ ᱫᱚ ᱵᱟᱲᱜᱮ ᱯᱟᱥᱴᱟ ᱦᱚᱨ ᱠᱟᱱᱟ᱾ ᱱᱚᱜᱼᱚ ᱠᱚᱨᱮ ᱢᱮᱨᱚᱢ ᱠᱚ ᱛᱟᱵᱚᱱ ᱦᱮᱱᱟᱜ ᱠᱚᱣᱟ᱾ ᱱᱚᱣᱟ ᱠᱚᱨᱮ ᱜᱟᱛᱮ ᱠᱚᱠᱚ ᱛᱤᱸᱜᱩ ᱵᱟᱲᱟ ᱟᱠᱟᱱᱟ᱾ ᱟᱨ ᱱᱚᱛᱮ ᱨᱮ ᱛᱟᱵᱚᱱ ᱡᱟᱦᱮᱨ ᱦᱮᱱᱟᱜᱼᱟ᱾ ᱟᱨ ᱱᱚᱛᱮ ᱨᱮ ᱛᱟᱵᱚᱱ ᱜᱟᱛᱮ ᱠᱚᱠᱚ ᱛᱤᱸᱜᱩ ᱟᱠᱟᱱᱟ᱾ ᱪᱮᱫ ᱞᱮᱠᱟ ᱵᱚᱭᱦᱟ ᱠᱚ? ᱛᱤᱸᱜᱩ ᱠᱟᱱᱟᱞᱮ, ᱜᱟᱞᱢᱟᱨᱟᱜ ᱠᱟᱱᱟᱞᱮ ᱠᱟᱹᱴᱤᱡ᱾ ᱠᱟᱹᱢᱤ ᱵᱟᱲᱟ ᱠᱚ᱾ ᱛᱚ ᱛᱤᱥ ᱠᱷᱚᱱ ᱵᱚ ᱪᱟᱞᱟᱜᱼᱟ ᱠᱟᱹᱢᱤ ᱢᱮᱱᱛᱮ ᱜᱟᱞᱢᱟᱨᱟᱜ ᱠᱟᱱᱟᱞᱮ᱾ ᱠᱟᱹᱢᱤ ᱠᱚ ᱵᱟᱯᱮ ᱪᱟᱞᱟᱣ ᱠᱟᱱᱟ? ᱵᱟᱞᱮ ᱪᱟᱞᱟᱣ ᱠᱟᱱᱟ᱾ ᱛᱮᱦᱮᱧ ᱫᱚ ᱵᱟᱞᱮ ᱪᱟᱞᱟᱣ ᱞᱮᱱᱟ᱾ ᱟᱨ ᱛᱮᱦᱮᱧ ᱦᱚᱸ ᱵᱟᱸᱫᱚᱨ ᱦᱮᱡ ᱠᱟᱱᱟ ᱥᱮ ᱪᱮᱫ? ᱦᱮᱸ, ᱩᱱᱤ ᱫᱚ᱾ ᱦᱮᱸ? ᱦᱮᱸ, ᱦᱮᱸ, ᱫᱩᱲᱩᱵ ᱠᱟᱱᱟᱭ ᱚᱸᱰᱮ᱾ ᱚᱠᱟ ᱚᱛ ᱨᱮ ᱫᱩᱲᱩᱵ ᱠᱟᱱᱟ? ᱩᱱᱤ ᱥᱟᱹᱲᱤᱢ ᱨᱮ᱾ ᱥᱟᱹᱲᱤᱢ ᱨᱮ? ᱵᱚᱲᱠᱟ ᱛᱟᱠᱚ ᱚᱸᱰᱮ᱾ ᱱᱟᱣᱟ ᱯᱟᱥᱴᱟ ᱥᱮ? ᱦᱳᱭ᱾ ᱚ, ᱛᱚ ᱜᱟᱛᱮ ᱠᱚ, ᱜᱟᱹᱲᱤ ᱛᱟᱵᱚᱱ ᱦᱮᱡ ᱟᱠᱟᱱᱟᱭ ᱠᱩᱞᱦᱤ ᱨᱮ, ᱟᱨ ᱩᱱᱤ ᱜᱮᱠᱚ ᱧᱮᱞ ᱵᱟᱲᱟᱭ ᱠᱟᱱᱟ, ᱦᱟᱸᱰᱮ ᱦᱮᱡ ᱟᱠᱟᱱᱟᱭ᱾ ᱟᱫᱚ ᱚᱱᱛᱮ ᱨᱮ ᱜᱟᱹᱲᱤ ᱠᱚ ᱧᱮᱞᱮ ᱠᱟᱱᱟ, ᱛᱚ ᱟᱵᱚ ᱦᱚᱸᱵᱚᱱ ᱧᱮᱞᱮᱭᱟ, ᱪᱚᱞᱚ ᱛᱚᱵᱮ᱾ ᱛᱚ ᱦᱟᱯᱮ, ᱟᱨ ᱚᱱᱛᱮ ᱵᱮᱴᱟ ᱦᱚᱸ ᱵᱟᱭ ᱦᱮᱡ ᱟᱠᱟᱱᱟ ᱱᱟᱜ᱾ ᱛᱚ ᱵᱮᱴᱟ ᱦᱚᱸ ᱟᱹᱜᱩ ᱪᱟᱞᱟᱜ ᱠᱟᱹᱱᱟᱹᱧ ᱨᱤᱥᱤᱵᱷ᱾ ᱦᱳᱭ᱾ ᱛᱚ ᱥᱟᱵᱥᱠᱨᱟᱭᱵᱟᱨ ᱠᱚ ᱛᱟᱵᱚᱱ ᱵᱟᱠᱚ ᱧᱮᱞ ᱟᱠᱟᱫ ᱠᱩᱞᱦᱤ ᱠᱚ, ᱮᱱᱠᱷᱟᱡ ᱚᱱᱟᱧ ᱫᱮᱠᱷᱟᱣ ᱟᱠᱚ ᱠᱟᱱᱟ᱾ ᱛᱚ ᱪᱚᱞᱚ, ᱚᱱᱛᱮ ᱜᱟᱹᱲᱤ ᱠᱚ ᱧᱮᱞᱮ ᱠᱟᱱᱟ᱾ ᱦᱚᱞᱟ ᱢᱟᱦᱫᱮᱨ ᱦᱚᱸ ᱢᱤᱫᱴᱮᱡ ᱜᱟᱹᱲᱤ ᱦᱮᱡ ᱞᱮᱱᱟ, ᱛᱚ ᱵᱟᱹᱧ ᱫᱮᱠᱷᱟᱣᱟᱫ ᱯᱮ ᱛᱟᱦᱮᱸᱫ᱾ ᱛᱚ ᱥᱚ ᱜᱟᱹᱲᱤ ᱵᱚᱱ ᱧᱮᱞᱮᱜᱼᱟ ᱟᱨ ᱵᱮᱴᱟ ᱦᱚᱸ ᱥᱮᱴᱮᱨ ᱟᱠᱟᱱᱟ᱾ ᱱᱚᱜᱼᱚᱭ ᱛᱟᱨᱟ ᱪᱤᱠᱩ, ᱦᱮᱞᱳ, ᱦᱟᱭ᱾ ᱟᱨ ᱱᱚᱜᱼᱚ ᱱᱚᱛᱮ ᱨᱮ ᱚᱠᱟ ᱥᱮᱫ ᱨᱮ ᱜᱟᱹᱲᱤ ᱛᱟᱵᱚᱱ ᱦᱮᱡ ᱟᱠᱟᱱᱟ, ᱧᱮᱞᱮᱭᱟᱵᱚᱱ ᱦᱮᱸ ᱥᱮ ᱠᱟᱹᱡ ᱪᱩᱞᱩᱝ, ᱛᱤᱱᱟᱹᱜ ᱢᱟᱨᱟᱝ ᱟᱭ᱾ ᱟᱨ ᱵᱮᱴᱟ ᱛᱟᱹᱞᱤᱧ ᱞᱤᱧ ᱪᱟᱞᱟᱜ ᱠᱟᱱᱟ ᱱᱤᱛᱚᱜ ᱜᱟᱹᱲᱤ ᱧᱮᱞ᱾ ᱚᱠᱟ ᱥᱮᱫ ᱨᱮ ᱦᱮᱱᱟᱭᱟ? ᱦᱮᱸ? ᱚᱠᱟ ᱥᱮᱫ ᱧᱤᱨ ᱠᱮᱜᱼᱟ? ᱦᱟᱱᱛᱮ? ᱧᱮᱞ ᱥᱟᱱᱟ ᱞᱮᱫᱮᱭᱟ ᱪᱤᱠᱩ ᱠᱟᱹᱡ᱾ ᱟᱪᱪᱷᱟ, ᱪᱚᱞᱚ ᱦᱟᱱᱛᱮ ᱵᱚᱱ ᱧᱮᱞᱟ, ᱚᱱᱛᱮ ᱨᱮ ᱚᱠᱟ ᱥᱮᱫ ᱨᱮ ᱦᱮᱱᱟᱭᱟ᱾ ᱱᱤᱛᱚᱜ ᱱᱚᱣᱟ ᱯᱟᱥᱴᱟ ᱞᱮ ᱦᱮᱡ ᱟᱠᱟᱱᱟ ᱟᱨ ᱱᱚᱛᱮ ᱠᱷᱚᱡ ᱠᱚ ᱧᱮᱞ ᱧᱟᱢᱮ ᱠᱟᱱᱟ᱾ ᱚᱠᱟ ᱥᱮᱫ ᱨᱮ ᱜᱟᱹᱲᱤ ᱦᱮᱱᱟᱭᱟ᱾ ᱦᱟᱯᱮ, ᱦᱟᱯᱮ ᱛᱚ ᱯᱟᱯᱟ, ᱦᱟᱹᱱᱤ ᱧᱮᱞᱮ ᱯᱮ, ᱦᱟᱹᱱᱤ᱾ ᱟᱨ ᱪᱤᱠᱩ ᱦᱚᱸ ᱧᱮᱞ ᱥᱟᱱᱟᱭᱮ ᱠᱟᱱᱟ᱾ ᱢᱟ ᱪᱤᱠᱩ, ᱪᱤᱠᱩ ᱧᱮᱞ ᱠᱮ, ᱦᱟᱹᱱᱤ ᱧᱮᱞᱮ ᱯᱮ᱾ ᱦᱟᱸᱰᱮ ᱚᱱᱟ ᱤᱭᱟᱹ ᱯᱩᱬ ᱯᱩᱬ ᱴᱟᱝᱠᱤ ᱦᱮᱱᱟᱜᱼᱟ ᱥᱮ, ᱚᱱᱟ ᱯᱟᱥᱴᱟ ᱨᱮ ᱦᱮᱱᱟᱭᱟ᱾ ᱟᱨ ᱟᱹᱰᱤ ᱢᱟᱨᱟᱝ ᱜᱮᱭᱟᱭ᱾ ᱟᱨ ᱱᱤᱛᱚᱜ ᱪᱤᱠᱩ ᱧᱮᱞ ᱠᱮᱫᱟᱢ ᱥᱮ ᱯᱟᱯᱟ? ᱦᱮᱸ? ᱛᱚ ᱪᱤᱠᱩ ᱟᱨ ᱤᱧ ᱧᱮᱞᱮ ᱠᱟᱱᱟ, ᱱᱚᱜᱼᱚ ᱱᱚᱝᱠᱟ ᱟᱹᱰᱤ ᱠᱚᱥᱴᱚ ᱛᱮᱞᱤᱧ ᱧᱮᱞᱮ ᱠᱟᱱᱟ᱾ ᱦᱟᱹᱱᱤ ᱧᱮᱞᱮ ᱯᱮ᱾ ᱟᱨ ᱦᱟᱹᱱᱤ ᱟᱹᱰᱤ ᱰᱮᱧᱡᱟᱨ ᱨᱮ ᱟᱠᱟᱜ ᱠᱟᱱᱟᱭ ᱚᱱᱟ ᱠᱚᱨᱮ᱾ ᱟᱨ ᱱᱚᱣᱟ ᱠᱚᱨᱮ, ᱟᱨ ᱱᱚᱣᱟ ᱠᱚᱨᱮ ᱫᱚᱢᱮ ᱜᱤᱫᱽᱨᱟᱹ ᱧᱮᱞ ᱞᱟᱹᱜᱤᱫ ᱯᱚᱨᱤᱥᱟᱱ ᱦᱮᱱᱟᱜ ᱠᱚᱣᱟ᱾ ᱯᱩᱨᱟᱹ ᱠᱚ ᱧᱮᱞᱮᱫ ᱠᱟᱱᱟ ᱜᱟᱹᱲᱤ᱾ ᱟᱨ ᱪᱤᱠᱩ, ᱦᱟᱹᱱᱤ ᱧᱮᱞᱮ ᱢᱮ, ᱦᱟᱹᱱᱤ᱾ ᱟᱨ ᱪᱤᱠᱩ ᱱᱚᱛᱮ ᱠᱷᱚᱡ ᱧᱮᱞᱮ ᱠᱟᱱᱟ ᱦᱟᱹᱱᱤ ᱜᱟᱹᱲᱤ ᱠᱚ᱾ ᱳ ᱫᱮᱠᱷᱳ, ᱵᱟᱱᱫᱟᱨ᱾ ᱢᱟᱝᱠᱤ ᱠᱟᱱᱟᱭ ᱥᱮ ᱯᱟᱯᱟ? ᱢᱟᱝᱠᱤ᱾ ᱩᱱᱟᱹᱜ ᱥᱩᱨ ᱫᱚ ᱵᱟᱵᱚ ᱪᱟᱞᱟᱜᱼᱟ, ᱪᱮᱫᱟᱜ ᱥᱮ ᱜᱮᱜᱮᱨ ᱟᱠᱚ ᱯᱟᱪᱮᱫ᱾ ᱜᱮᱜᱮᱨ ᱜᱮᱭᱟ ᱠᱚ ᱱᱩᱠᱩ ᱫᱚ᱾ ᱱᱩᱠᱩ ᱥᱩᱨ ᱫᱚ ᱪᱟᱞᱟᱣ ᱫᱚ ᱢᱩᱥᱠᱤᱞ ᱜᱮᱭᱟ, ᱨᱮᱸᱜᱮᱡ ᱠᱚᱛᱮ ᱠᱚ ᱛᱟᱦᱮᱱᱟ᱾ ᱪᱤᱠᱩ, ᱟᱞᱚᱢ ᱪᱟᱞᱟᱜᱼᱟ ᱚᱱᱛᱮ, ᱟᱞᱚᱢ ᱪᱟᱞᱟᱜᱼᱟ᱾ ᱩᱱᱟᱹᱜ ᱥᱩᱨ ᱪᱟᱞᱟᱣ ᱠᱟᱛᱮᱢ ᱪᱤᱠᱟᱹᱭᱟ? ᱦᱟᱹᱱᱤ ᱧᱮᱞ ᱢᱮᱥᱮ ᱫᱟᱨᱮ ᱨᱮ᱾ ᱦᱟᱹᱱᱤ ᱧᱮᱞ ᱢᱮ ᱫᱟᱨᱮ ᱨᱮ ᱦᱮᱱᱟᱭᱟ᱾ ᱛᱚ ᱱᱚᱣᱟ ᱠᱚᱨᱮ ᱯᱮ ᱧᱮᱞ ᱫᱟᱲᱮᱭᱟᱠᱚᱣᱟ ᱜᱤᱫᱽᱨᱟᱹ, ᱦᱩᱰᱤᱧ ᱦᱩᱰᱤᱧ ᱜᱤᱫᱽᱨᱟᱹ ᱛᱤᱱᱟᱹᱜ ᱧᱮᱞ ᱞᱟᱹᱜᱤᱫ ᱢᱟᱱᱮ ᱩᱨᱩ ᱥᱩᱨᱩ ᱦᱮᱱᱟᱜ ᱠᱚᱣᱟ ᱯᱩᱨᱟᱹ, ᱯᱩᱨᱟᱹ ᱮᱠᱥᱟᱭᱴᱮᱰ ᱜᱮᱭᱟ ᱠᱚ ᱧᱮᱞ ᱞᱟᱹᱜᱤᱫ ᱯᱩᱨᱟᱹ᱾ ᱟᱨ ᱢᱟᱨᱟᱝ ᱠᱚ ᱵᱩᱲᱦᱤ ᱠᱚᱢᱟ ᱧᱮᱞ ᱥᱟᱱᱟ ᱠᱚᱜᱮᱭᱟ᱾ ᱟᱨ ᱱᱚᱛᱮ ᱨᱮ ᱱᱩᱭ ᱥᱮᱛᱟ ᱵᱚᱛᱚᱨ ᱛᱮ ᱱᱚᱛᱮ ᱦᱮᱡ ᱟᱠᱟᱱᱟ᱾ ᱟᱨ ᱱᱩᱠᱩ ᱜᱤᱫᱽᱨᱟᱹ, ᱦᱩᱰᱤᱧ ᱦᱩᱰᱤᱧ ᱜᱤᱫᱽᱨᱟᱹ, ᱴᱟᱴᱟ ᱵᱟᱡᱟᱨ ᱨᱮᱫᱚ ᱵᱚᱦᱩᱛ ᱠᱚᱢ ᱜᱮ ᱜᱟᱹᱲᱤ ᱫᱚᱠᱚ ᱧᱮᱞᱚᱜᱼᱟ᱾ ᱟᱨ ᱡᱟᱜᱮ ᱡᱩᱵᱽᱞᱤ ᱯᱟᱨᱠ ᱮᱢ ᱪᱟᱞᱟᱜᱼᱟ ᱛᱚᱵᱮ ᱨᱮ ᱡᱟᱹᱱᱤ᱾ ᱴᱟᱴᱟ ᱵᱟᱡᱟᱨ ᱨᱮᱫᱚ ᱵᱚᱦᱩᱛ ᱠᱚᱢ ᱜᱮᱢ ᱧᱮᱞ ᱧᱟᱢ ᱠᱚᱣᱟ ᱜᱟᱹᱲᱤ ᱠᱚᱫᱚ, ᱡᱩᱵᱽᱞᱤ ᱯᱟᱨᱠ ᱠᱚᱨᱮ ᱜᱮ᱾ ᱟᱨ ᱵᱟᱠᱷᱟᱡ ᱟᱵᱚ ᱫᱚ ᱡᱟᱦᱟᱸ ᱞᱮᱠᱟ ᱵᱩᱨᱩ ᱠᱚᱨᱮ, ᱵᱩᱨᱩ ᱠᱚ ᱛᱟᱵᱚᱱ ᱛᱟᱦᱮᱱᱟ ᱥᱩᱨ ᱨᱮ, ᱮᱱᱠᱷᱟᱡ ᱵᱩᱨᱩ ᱠᱚᱨᱮ ᱜᱮᱵᱚᱱ ᱧᱮᱞ ᱧᱟᱢ ᱠᱚᱣᱟ᱾ ᱮᱱᱠᱷᱟᱡ ᱟᱵᱚ ᱫᱚ ᱩᱱᱟᱹᱜ ᱧᱮᱞ ᱞᱟᱹᱜᱤᱫ ᱵᱟᱵᱚ ᱮᱠᱥᱟᱭᱴᱮᱰ ᱛᱟᱦᱮᱱᱟ᱾ ᱟᱨ ᱱᱤᱛᱚᱜ ᱫᱚ ᱦᱟᱹᱱᱤ ᱧᱮᱞᱮ ᱯᱮ, ᱥᱟᱹᱲᱤᱢ ᱪᱚᱴ ᱮ ᱫᱮᱡ ᱟᱠᱟᱱᱟᱭ᱾ ᱱᱚᱛᱮ ᱠᱷᱚᱡ ᱤᱧ ᱫᱮᱠᱷᱟᱣ ᱟᱯᱮ ᱠᱟᱱᱟ᱾ ᱦᱚᱸ, ᱧᱮᱞ ᱢᱮ, ᱥᱟᱹᱲᱤᱢ ᱪᱚᱴ ᱨᱮ ᱦᱮᱱᱟᱭᱟ᱾ ᱦᱟᱱᱟ ᱱᱤᱢ ᱫᱟᱨᱮ ᱨᱮ ᱪᱟᱞᱟᱣ ᱮᱱᱟᱭ᱾ ᱢᱟᱱᱮ ᱱᱚᱣᱟ ᱱᱤᱢ ᱫᱟᱨᱮ ᱠᱷᱚᱱ ᱦᱟᱱᱟ ᱱᱤᱢ ᱫᱟᱨᱮ ᱪᱟᱞᱟᱣ ᱮᱱᱟᱭ᱾ ᱟᱨ ᱦᱟᱱᱛᱮ ᱯᱟᱞᱮ ᱟᱬᱜᱚᱭᱮᱱᱟᱭ᱾ ᱦᱟᱸᱰᱮ ᱱᱟᱰᱮ ᱫᱚᱱᱮᱫ ᱜᱮᱭᱟ᱾ ᱟᱨ ᱱᱚᱣᱟ ᱠᱚᱨᱮ ᱦᱚᱯᱚᱱ ᱦᱚᱯᱚᱱ ᱥᱮᱛᱟ ᱦᱮᱱᱟᱜ ᱠᱚᱣᱟ, ᱯᱩᱨᱟᱹ ᱧᱮᱞ ᱛᱮᱠᱚ ᱵᱷᱩᱜᱮ ᱠᱟᱱᱟ ᱠᱚ᱾ ᱦᱟᱹᱱᱤ, ᱦᱟᱹᱱᱤ ᱧᱮᱞ ᱯᱮ, ᱦᱟᱹᱱᱤ, ᱦᱟᱹᱱᱤ ᱱᱤᱢ ᱫᱟᱨᱮ ᱯᱩᱨᱟᱹ ᱪᱮᱛᱟᱱ ᱪᱚᱴ ᱮ ᱫᱮᱡ ᱮᱱᱟᱭ᱾ ᱛᱚ ᱧᱮᱞ ᱫᱟᱲᱮᱭᱟᱜᱼᱟ ᱵᱚᱱ, ᱦᱟᱹᱱᱤ ᱧᱮᱞ ᱯᱮ, ᱦᱟᱹᱱᱤ ᱦᱟᱱᱟ ᱱᱤᱢ ᱫᱟᱨᱮ ᱪᱚᱴ ᱨᱮ ᱫᱮᱡ ᱟᱠᱟᱱᱟᱭ᱾ ᱟᱨ ᱡᱩᱢ ᱠᱟᱛᱮ ᱦᱚᱧ ᱫᱮᱠᱷᱟᱣ ᱫᱟᱲᱮᱭᱟᱯᱮᱭᱟ᱾ ᱛᱚ ᱡᱩᱢ ᱠᱟᱛᱮ ᱵᱚᱱ ᱧᱮᱞᱮᱭᱟ ᱠᱟᱹᱡ᱾ ᱱᱚᱜᱼᱚ ᱱᱚᱝᱠᱟ᱾ ᱦᱟᱹᱱᱤ ᱧᱮᱞᱮ ᱯᱮ᱾ ᱟᱨᱚ ᱪᱮᱛᱟᱱᱮ ᱨᱟᱠᱟᱵᱚᱜ ᱠᱟᱱᱟᱭ᱾ ᱟᱨ ᱮᱠᱫᱚᱢ ᱦᱟᱱᱟ ᱪᱚᱴ ᱫᱮᱡᱚᱜ ᱠᱟᱱᱟᱭ᱾ ᱟᱨ ᱥᱟᱠᱟᱢ ᱠᱚᱛᱮ ᱩᱱᱟᱹᱜ ᱠᱷᱟᱥ ᱵᱟᱭ ᱴᱷᱤᱠᱟᱹᱜ ᱠᱟᱱᱟ᱾ ᱛᱚ ᱟᱨ ᱠᱟᱹᱡ ᱵᱚ ᱡᱩᱢᱟ᱾ ᱟᱨ ᱠᱟᱹᱡ ᱫᱷᱩᱸᱫᱽᱞᱟᱹ ᱜᱮ ᱯᱟᱞᱮ ᱧᱮᱞᱚᱜ ᱛᱟᱵᱚᱱᱟ᱾ ᱠᱳᱭ ᱵᱟᱛ ᱵᱟᱝ ᱠᱟᱱᱟ, ᱩᱱᱟᱹᱜ ᱵᱟᱝ ᱧᱮᱞ ᱞᱮᱠᱷᱟᱡ ᱪᱟᱞᱟᱜᱼᱟ᱾ ᱟᱫᱚ ᱥᱟᱺᱜᱤᱧ ᱠᱷᱚᱡ ᱜᱮ ᱠᱟᱹᱡ ᱵᱮᱥ ᱧᱮᱞᱚᱜᱼᱟ᱾ ᱛᱚ ᱱᱤᱛᱚᱜ ᱜᱟᱛᱮ ᱠᱚ ᱤᱱᱟᱹ ᱜᱮᱵᱚᱱ ᱧᱮᱞᱮᱭᱟ᱾ ᱱᱩᱭ ᱫᱚ ᱟᱭᱟᱜ ᱠᱟᱹᱢᱤᱭᱮᱫᱼᱟᱭ, ᱡᱚᱢᱟᱜ ᱠᱚ ᱯᱟᱱᱛᱮᱭᱮᱫᱼᱟᱭ ᱟᱨ ᱫᱟᱬᱟᱱ ᱠᱟᱱᱟᱭ᱾ ᱫᱮᱞᱟ ᱪᱤᱠᱚ, ᱦᱤᱡᱩᱜ ᱢᱮ ᱯᱟᱯᱟ᱾ ᱫᱮᱞᱟ ᱤᱱᱟᱹᱜ ᱜᱮᱵᱚᱱ ᱧᱮᱞᱮᱭᱟ᱾ ᱦᱟᱱᱟ ᱯᱷᱳᱱ ᱨᱮᱵᱚᱱ ᱧᱮᱞᱮᱭᱟ᱾ ᱫᱮᱞᱟ ᱟᱞᱟᱝ ᱫᱚ ᱯᱷᱳᱱ ᱨᱮᱞᱟᱝ ᱧᱮᱞᱮᱭᱟ ᱱᱟᱜ᱾ ᱫᱮᱞᱟ ᱦᱤᱡᱩᱜ ᱢᱮ᱾ ᱫᱮᱞᱟ᱾ ᱛᱚ ᱵᱮᱴᱟ ᱢᱟ ᱥᱠᱩᱞ ᱠᱷᱚᱡ ᱪᱷᱩᱴᱤ ᱦᱮᱡ ᱮᱱᱟᱭ ᱟᱨ ᱱᱤᱛᱚᱜ ᱜᱟᱹᱲᱤ ᱦᱚᱸᱞᱤᱧ ᱧᱮᱞ ᱠᱮᱫᱮᱭᱟ ᱟᱨ ᱟᱹᱰᱤ ᱠᱩᱥᱤᱭᱮᱱᱟᱭ᱾ ᱪᱤᱠᱩ, ᱪᱮᱫ ᱞᱮᱠᱟᱢ ᱵᱩᱡᱷᱟᱹᱣ ᱠᱮᱫ ᱜᱟᱹᱰᱤ ᱧᱮᱞ ᱠᱟᱛᱮᱫ? ᱦᱮᱸ? ᱪᱮᱫ ᱞᱮᱠᱟᱢ ᱵᱩᱡᱷᱟᱹᱣ ᱠᱮᱜᱼᱟ? ᱢᱟᱝᱠᱤᱢ ᱧᱮᱞ ᱠᱮᱫᱮ ᱫᱚ? ᱦᱳᱭ᱾ ᱪᱮᱫ? ᱦᱮᱸ᱾ ᱢᱟᱝᱠᱤᱢ ᱧᱮᱞ ᱠᱮᱫᱮᱭᱟ ᱥᱮ? ᱢᱟᱝᱠᱤᱭᱟᱜ ᱥᱯᱮᱞᱤᱝ ᱢᱮᱱ ᱵᱟᱲᱟᱭᱟᱢ? ᱦᱮᱸ? ᱛᱚ ᱥᱚᱱ ᱢᱟᱲᱟᱝ ᱚᱲᱟᱜ ᱵᱚ ᱥᱮᱴᱮᱨ ᱞᱮᱱ ᱜᱮ, ᱟᱨ ᱤᱱᱟᱹ ᱯᱚᱨᱮ ᱜᱮ ᱱᱟᱜ ᱵᱚ ᱰᱤᱥᱠᱟᱥᱟ᱾ ᱥᱚ ᱱᱤᱛᱚᱜ ᱚᱲᱟᱜ ᱞᱤᱧ ᱥᱮᱴᱮᱨ ᱮᱱᱟ, ᱤᱧ ᱟᱨ ᱪᱤᱠᱩ᱾ ᱟᱨ ᱱᱤᱛᱚᱜ ᱪᱤᱠᱩ ᱵᱮᱴᱟ, ᱛᱚ ᱱᱚᱛᱮ ᱞᱤᱧ ᱥᱤᱧ ᱠᱟᱜ ᱞᱮᱜᱮ᱾ ᱪᱚ, ᱟᱨ ᱢᱟᱝᱠᱤ ᱧᱮᱞ ᱠᱟᱛᱮ ᱪᱮᱫ ᱞᱮᱠᱟᱢ ᱵᱩᱡᱷᱟᱹᱣ ᱠᱮᱜᱼᱟ ᱟᱢ? ᱦᱮᱸ? ᱟᱨ ᱢᱟᱝᱠᱤᱭᱟᱜ ᱯᱮᱱᱴᱤᱝ ᱮᱢ ᱵᱮᱱᱟᱣᱟ ᱛᱮᱦᱮᱧ? ᱦᱮᱸ? ᱢᱟᱝᱠᱤᱢ ᱧᱮᱞ ᱠᱮᱫᱮᱭᱟ ᱥᱮ? ᱛᱚ ᱥᱚ, ᱛᱮᱦᱮᱧ ᱢᱟ ᱛᱟᱵᱚᱱ ᱢᱟᱝᱠᱤ ᱦᱚᱸᱵᱚᱱ ᱧᱮᱞ ᱠᱮᱫᱮᱭᱟ᱾ ᱟᱨ ᱱᱚᱜᱼᱚ ᱱᱚᱝᱠᱟ ᱢᱟᱱᱮ ᱵᱩᱨᱩ ᱠᱚᱢᱟ ᱱᱮᱛᱟᱨ ᱪᱟᱵᱟ ᱤᱫᱤᱜ ᱠᱟᱱ ᱛᱟᱵᱚᱱᱟ ᱵᱟᱹᱭ ᱵᱟᱹᱭ ᱛᱮ, ᱟᱨ ᱵᱩᱨᱩ ᱨᱮ ᱪᱮᱫ ᱦᱚᱸ ᱵᱟᱭ ᱧᱟᱢᱚᱜ ᱠᱟᱱᱟ᱾ ᱛᱚ ᱚᱱᱟ ᱠᱷᱟᱹᱛᱤᱨ ᱱᱮᱛᱟᱨ ᱢᱟᱱᱮ ᱵᱩᱨᱩ ᱨᱤᱱ ᱢᱟᱝᱠᱤ ᱠᱚᱦᱚᱸ ᱱᱮᱛᱟᱨ ᱱᱚᱣᱟ ᱵᱟᱡᱟᱨ ᱴᱟᱣᱩᱱ ᱮᱞᱟᱠᱟ ᱠᱚᱨᱮ ᱦᱮᱡ ᱵᱟᱲᱟᱜ ᱠᱟᱱᱟ ᱠᱚ᱾ ᱡᱮᱢᱚᱱ ᱵᱩᱨᱩ ᱠᱚᱨᱮ ᱨᱤᱱ ᱦᱟᱹᱛᱤ ᱠᱚᱦᱚᱸ ᱡᱮᱢᱚᱱ ᱟᱵᱚ ᱱᱚᱣᱟ ᱟᱹᱛᱩ ᱫᱤᱥᱚᱢ ᱠᱚᱨᱮ ᱠᱚ ᱦᱮᱡ ᱵᱟᱲᱟᱜ ᱠᱟᱱᱟ, ᱪᱮᱫᱟᱜ ᱥᱮ ᱵᱩᱨᱩ ᱨᱮ ᱪᱮᱫ ᱦᱚᱸ ᱵᱟᱭ ᱧᱟᱢᱚᱜ ᱠᱟᱱᱟ᱾ ᱚᱱᱟ ᱠᱷᱟᱹᱛᱤᱨ ᱵᱩᱨᱩ ᱠᱷᱚᱱ ᱟᱵᱚ ᱱᱚᱣᱟ ᱥᱟᱦᱟᱨ ᱠᱚᱨᱮ, ᱟᱹᱛᱩ ᱫᱤᱥᱚᱢ ᱠᱚᱨᱮ ᱠᱚ ᱦᱮᱡ ᱵᱟᱲᱟᱜ ᱠᱟᱱᱟ ᱱᱮᱛᱟᱨ᱾ ᱟᱫᱚᱢ ᱪᱤᱠᱟᱹᱭᱟ, ᱟᱠᱚ ᱦᱚᱸ ᱞᱟᱡ ᱡᱟᱞᱟ, ᱟᱵᱚ ᱡᱟᱦᱟᱸ ᱞᱮᱠᱟ ᱞᱟᱡ ᱡᱟᱞᱟ ᱵᱚ ᱡᱟᱦᱟᱱᱟᱜ ᱜᱮᱵᱚ ᱠᱟᱹᱢᱤ ᱜᱚᱫᱟ, ᱡᱟᱦᱟᱱᱟᱜ ᱨᱮᱜᱮ ᱵᱚ ᱪᱷᱩᱴᱟᱹᱣ ᱜᱚᱫᱚᱜᱼᱟ᱾ ᱛᱚ ᱚᱱᱠᱟᱜᱮ ᱟᱠᱚ ᱦᱚᱸ ᱞᱟᱡ ᱠᱷᱟᱹᱛᱤᱨ ᱫᱟᱬᱟᱱ ᱠᱟᱱᱟ ᱠᱚ ᱦᱟᱸᱰᱮ ᱱᱟᱰᱮ, ᱡᱟᱦᱟᱸ ᱨᱮᱜᱮ ᱠᱚ ᱧᱟᱢᱮᱜᱼᱟ, ᱞᱟᱡ ᱠᱚ ᱯᱮᱨᱮᱡᱮᱜᱼᱟ, ᱢᱟᱱᱮ ᱡᱚᱢᱮᱜᱼᱟ ᱠᱚ, ᱦᱟᱱᱟ ᱱᱟᱣᱟ ᱠᱚ ᱧᱟᱢᱮᱫ ᱜᱮᱭᱟ᱾ ᱟᱨ ᱟᱵᱚ ᱫᱷᱚᱨᱚ ᱟᱵᱚ ᱡᱟᱦᱟᱸᱭ ᱵᱮᱥ ᱢᱟᱹᱱᱢᱤ ᱦᱚᱲ ᱫᱚ ᱚᱱᱠᱟ ᱵᱚᱱ ᱮᱢ ᱵᱟᱲᱟ ᱟᱠᱚ ᱜᱮᱭᱟ, ᱛᱟᱠᱤ ᱨᱮᱸᱜᱮᱡ ᱛᱮ ᱟᱞᱚ ᱠᱚ ᱛᱟᱦᱮᱱ ᱢᱟ ᱢᱮᱱᱛᱮ ᱡᱟᱦᱟᱱᱤᱡ ᱡᱤᱣᱤ ᱡᱚᱱᱛᱩ᱾ ᱵᱮᱥ ᱠᱟᱛᱷᱟ, ᱟᱹᱰᱤ ᱵᱮᱥ ᱩᱭᱦᱟᱹᱨ ᱛᱟᱠᱚ᱾ ᱛᱚ ᱚᱱᱟ ᱞᱟᱹᱜᱤᱫ ᱛᱮ ᱡᱟᱦᱟᱸᱭ ᱜᱮ ᱢᱟᱱᱮ ᱡᱤᱵᱽ ᱡᱟᱱᱣᱟᱨ ᱞᱟᱹᱜᱤᱫ ᱡᱟᱦᱟᱸᱭ ᱱᱚᱝᱠᱟ ᱠᱟᱹᱢᱤᱭᱟᱭ, ᱟᱹᱰᱤ ᱟᱹᱰᱤ ᱥᱟᱨᱦᱟᱣ᱾ ᱡᱚᱢᱟᱜ ᱠᱚ ᱤᱭᱟᱹ ᱠᱚ ᱦᱮᱞᱯ ᱠᱚᱭ ᱮᱢᱟ ᱠᱚᱣᱟᱭ, ᱡᱚᱢᱟᱜ ᱠᱚᱭ ᱮᱢᱟ ᱠᱚᱣᱟᱭ, ᱟᱹᱰᱤ ᱟᱹᱰᱤ ᱥᱟᱨᱦᱟᱣ ᱤᱧ ᱯᱟᱦᱴᱟ ᱥᱮᱱ ᱠᱷᱚᱱ᱾ ᱛᱚ ᱥᱚ ᱫᱷᱚᱨᱚ ᱵᱷᱤᱰᱤᱭᱳ ᱡᱩᱫᱤ ᱯᱮ ᱠᱩᱥᱤᱭᱟᱜ ᱠᱷᱟᱱ ᱞᱟᱭᱤᱠ, ᱥᱮᱭᱟᱨ ᱟᱨ ᱥᱟᱵᱥᱠᱨᱟᱭᱤᱵ ᱠᱟᱜ ᱛᱤᱧ ᱯᱮ᱾ ᱛᱚ ᱱᱮᱠᱥᱴ ᱵᱷᱤᱰᱤᱭᱳ ᱨᱮᱵᱚ ᱧᱟᱯᱟᱢᱟ᱾